ᱟᱨ ᱡᱟᱦᱟᱸ ᱜᱮ ᱥᱟᱵ ᱟᱡᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ ᱵᱚ ᱥᱮᱞᱮᱫ ᱟᱠᱟᱱ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ ᱢᱤᱫ ᱵᱟᱨ ᱠᱟᱛᱷᱟ ᱛᱟᱵᱚᱧ ᱫᱚᱦᱚᱭᱮᱫᱼᱟ᱾ ᱟᱫᱚ ᱠᱟᱛᱷᱟ ᱫᱚ ᱱᱚᱣᱟ ᱜᱮ, ᱱᱚᱜᱼᱚᱭ ᱦᱚᱞᱟ ᱜᱮ ᱫᱤᱞᱞᱤ ᱨᱮ ᱰᱚᱠᱴᱚᱨ ᱟᱢᱵᱮᱫᱠᱚᱨ ᱚᱞ ᱨᱮ 100 ᱥᱮᱨᱢᱟ ᱚᱞᱪᱤᱠᱤ ᱞᱟᱹᱜᱤᱫ ᱢᱟᱱᱟᱣ ᱠᱮᱜᱼᱟ ᱠᱚ᱾ ᱚᱱᱟ ᱨᱮᱫᱚ ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, ᱜᱚᱴᱟ ᱯᱟᱲᱟ ᱠᱷᱚᱱ ᱦᱚᱲ ᱠᱚ ᱦᱮᱡ ᱞᱮᱱᱟ᱾ ᱟᱫᱚ ᱚᱱᱟ ᱨᱤᱱᱤᱡ ᱪᱤᱯ ᱜᱮᱥᱴ ᱦᱤᱥᱟᱹᱵ ᱛᱮᱫᱚ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱠᱤᱱ ᱛᱟᱦᱮᱸ ᱠᱟᱱᱟ᱾ ᱟᱫᱚ ᱵᱤᱥᱛᱤ ᱫᱚ ᱚᱱᱟ ᱪᱮᱛᱟᱱ ᱨᱮᱫᱚ ᱦᱟᱸᱜ ᱵᱟᱹᱧ ᱢᱮᱱᱟ, ᱡᱟᱦᱟᱸ ᱚᱱᱟ ᱨᱮᱠᱚᱨᱰ ᱟᱠᱟᱱ ᱠᱟᱛᱷᱟ ᱜᱮ ᱢᱮᱰᱟᱢ ᱛᱤᱠᱤᱱᱟᱜ, ᱚᱱᱟᱜᱤᱧ ᱢᱮᱱᱮᱫᱼᱟ ᱛᱟᱵᱚᱱ᱾ ᱟᱫᱚ ᱡᱚᱛᱚ ᱦᱚᱲ ᱠᱚᱜᱮ ᱯᱟᱞᱮᱱ ᱵᱚ ᱧᱮᱞ ᱟᱠᱟᱫ, ᱟᱸᱡᱚᱢ ᱟᱠᱟᱫ ᱜᱮᱭᱟ ᱵᱚ, ᱮᱱᱦᱚᱸ ᱛᱟᱣᱤᱧ ᱞᱟᱹᱭᱮᱫᱼᱟ ᱡᱮ ᱡᱚᱛᱚ ᱴᱷᱤᱠ ᱜᱮᱭᱟ, ᱜᱩᱨᱩ ᱜᱚᱢᱠᱮ ᱛᱤᱠᱤᱱ ᱚᱞᱪᱤᱠᱤ ᱠᱤᱱ ᱚᱰᱚᱠ ᱠᱮᱜᱼᱟ, ᱯᱟᱥᱱᱟᱣ ᱠᱮᱜᱼᱟ ᱠᱤᱱ, 100 ᱥᱮᱨᱢᱟ ᱦᱩᱭᱮᱱᱟ, ᱡᱟᱦᱟᱸ ᱜᱮ ᱞᱟᱦᱟ ᱟᱠᱟᱱᱟ᱾ ᱚᱱᱟ ᱥᱟᱶᱛᱮ ᱟᱵᱚᱣᱟᱜ ᱩᱭᱦᱟᱹᱨ, ᱡᱟᱦᱟᱸ ᱜᱚᱢᱠᱮ ᱛᱤᱠᱤᱱ ᱦᱚᱸᱠᱤᱱ ᱢᱮᱱᱟ, ᱟᱹᱰᱤᱜᱟᱱ ᱠᱟᱹᱢᱤ ᱜᱮᱠᱤᱱ ᱵᱟᱹᱜᱤ ᱦᱚᱴᱚᱣᱟᱫᱟ, ᱚᱱᱟ ᱵᱟᱹᱠᱤᱱ ᱯᱩᱨᱟᱹᱣ ᱞᱮᱜᱼᱟ, ᱡᱟᱦᱟᱸ ᱯᱷᱚᱞ ᱨᱮ ᱠᱤ ᱠᱷᱟᱹᱞᱤ ᱛᱮᱦᱮᱧ ᱫᱚ ᱚᱞᱪᱤᱠᱤ ᱜᱮ ᱯᱟᱥᱱᱟᱜ ᱠᱟᱱᱟ᱾ ᱟᱫᱚ ᱢᱚᱦᱟᱢᱚᱦᱤᱢ ᱨᱟᱥᱴᱨᱚᱯᱚᱛᱤ ᱛᱤᱠᱤᱱ ᱦᱚᱸ ᱚᱞᱪᱤᱠᱤ ᱨᱮᱭᱟᱜ 100 ᱥᱮᱨᱢᱟ ᱠᱚ ᱢᱟᱱᱟᱣ ᱜᱮᱭᱟ, ᱟᱹᱰᱤ ᱫᱷᱩᱢᱫᱷᱟᱢ ᱛᱮ ᱢᱟᱱᱟᱣ ᱮᱱᱟ᱾ ᱚᱱᱟ ᱵᱷᱟᱨᱚᱛ ᱥᱚᱨᱠᱟᱨ ᱥᱟᱝᱥᱠᱨᱤᱛᱤᱠ ᱵᱤᱵᱷᱟᱜᱽ ᱢᱟᱫᱽᱫᱷᱚᱢ ᱛᱮ ᱱᱚᱣᱟ ᱫᱚ ᱦᱩᱭ ᱟᱠᱟᱱᱟ᱾ ᱮᱱᱦᱚᱸ ᱢᱮᱰᱟᱢ ᱛᱤᱠᱤᱱᱟᱜ ᱵᱷᱟᱥᱚᱱ ᱨᱮ ᱡᱟᱦᱟᱸ ᱟᱸᱡᱚᱢ ᱟᱠᱟᱱᱟ ᱡᱮ ᱚᱞᱪᱤᱠᱤ ᱵᱚ ᱯᱟᱥᱱᱟᱣᱟ, ᱚᱞᱪᱤᱠᱤ ᱵᱚ ᱞᱟᱦᱟᱭᱟ᱾ ᱟᱫᱚ ᱚᱞᱪᱤᱠᱤ ᱯᱟᱥᱱᱟᱣ ᱥᱟᱶᱛᱮ ᱡᱩᱫᱤ ᱢᱚᱦᱟᱢᱚᱦᱤᱢ ᱨᱟᱥᱴᱨᱚᱯᱚᱛᱤ ᱠᱤᱱ ᱢᱮᱱ ᱠᱮᱭᱟ, ᱱᱚᱣᱟ ᱯᱟᱥᱱᱟᱣ ᱥᱟᱶᱛᱮ ᱟᱵᱚ ᱡᱚᱛᱚ ᱨᱟᱡᱽ ᱨᱮ ᱨᱟᱡᱽ ᱵᱷᱟᱥᱟ ᱪᱮᱫ ᱞᱮᱠᱟᱛᱮ ᱵᱚ ᱞᱟᱹᱜᱩ ᱦᱚᱪᱚᱭᱟ, ᱚᱱᱟ ᱟᱞᱮ ᱠᱩᱨᱩᱢᱩᱴᱩ ᱨᱮ ᱢᱮᱱᱟᱜ ᱟᱠᱟᱫ ᱞᱮᱭᱟ᱾ ᱟᱹᱰᱤ ᱱᱤᱠᱚᱴ ᱵᱷᱚᱵᱤᱥᱥᱚᱛ ᱨᱮ ᱱᱚᱣᱟ ᱦᱚᱸ ᱟᱵᱚ ᱡᱷᱟᱲᱠᱷᱚᱸᱰ ᱫᱤᱥᱚᱢ ᱨᱮ ᱨᱟᱡᱽ ᱵᱷᱟᱥᱟ, ᱯᱨᱚᱛᱷᱚᱢ ᱨᱟᱡᱽ ᱵᱷᱟᱥᱟ ᱦᱩᱭᱩᱜᱼᱟ ᱟᱨ ᱚᱱᱱᱟᱱᱚ ᱨᱟᱡᱽ ᱨᱮ ᱫᱤᱛᱤᱭᱚ ᱨᱟᱡᱽ ᱵᱷᱟᱥᱟ ᱨᱩᱯ ᱛᱮ ᱱᱚᱣᱟ ᱢᱟᱱᱚᱛ ᱵᱚ ᱟᱹᱜᱩᱭᱟ᱾ ᱱᱚᱝᱠᱟᱱ ᱠᱟᱛᱷᱟ ᱫᱚ ᱵᱟᱭ ᱚᱰᱚᱠ ᱞᱮᱱᱟ᱾ ᱞᱮᱠᱤᱱ ᱟᱹᱠᱤᱱ ᱠᱤᱱ ᱢᱮᱱ ᱠᱮᱜᱼᱟ, ᱡᱟᱦᱟᱸ ᱥᱚᱝᱜᱚᱴᱷᱚᱱ ᱚᱸᱰᱮ ᱪᱟᱞᱟᱣ ᱞᱮᱱᱟ, ᱟᱹᱰᱤᱜᱟᱱ ᱫᱟᱹᱵᱤ ᱠᱤᱱ ᱫᱚᱦᱚ ᱟᱠᱟᱫᱼᱟ᱾ ᱱᱚᱣᱟ ᱫᱟᱹᱵᱤ ᱢᱤᱫᱴᱟᱝ ᱛᱮᱦᱮᱧ ᱫᱚ 100 ᱥᱮᱨᱢᱟ ᱚᱞᱪᱤᱠᱤ ᱯᱟᱞᱚᱱ ᱱᱚᱰᱮ ᱦᱩᱭᱮᱱᱟ, ᱟᱨ ᱫᱟᱹᱵᱤ ᱠᱚ ᱢᱮᱱᱟᱜᱼᱟ, ᱚᱱᱟ ᱞᱟᱹᱜᱤᱫ ᱦᱚᱸ ᱟᱞᱮ ᱞᱮ ᱠᱩᱨᱩᱢᱩᱴᱩᱭᱮᱫᱼᱟ, ᱱᱤᱛ ᱫᱚ ᱵᱟᱹᱧ ᱞᱟᱹᱭᱟ, ᱛᱟᱭᱚᱢ ᱛᱮ ᱦᱩᱭᱩᱜ ᱵᱮᱲᱟ ᱨᱮ ᱚᱱᱟ ᱠᱚᱫᱚ ᱵᱚᱱ ᱢᱮᱱᱟ᱾ ᱟᱫᱚ ᱪᱮᱫ ᱢᱮᱱᱟᱜᱼᱟ ᱪᱮᱫ ᱵᱟᱝᱟ ᱚᱱᱟ ᱢᱟ ᱵᱟᱵᱚ ᱢᱮᱱ ᱫᱟᱲᱮᱭᱟᱜ ᱠᱟᱱᱟ᱾ ᱦᱮᱞᱮ ᱤᱧᱟᱹᱜ ᱩᱭᱦᱟᱹᱨ ᱛᱮ, ᱜᱚᱢᱠᱮ ᱛᱤᱠᱤᱱᱟᱜ ᱟᱹᱭᱩᱨ ᱛᱮ, ᱟᱵᱚ ᱡᱮ ᱦᱟᱡᱟᱨ ᱦᱟᱡᱟᱨ ᱟᱯᱞᱤᱠᱮᱥᱚᱱ ᱵᱚ ᱧᱩᱨᱮᱜᱼᱟ, ᱟᱞᱮ ᱫᱚ ᱨᱟᱡᱽ ᱵᱷᱟᱥᱟ ᱮᱢᱟ ᱞᱮᱯᱮ, ᱡᱷᱟᱲᱠᱷᱚᱸᱰ ᱨᱮ ᱯᱨᱚᱛᱷᱚᱢ ᱨᱟᱡᱽ ᱵᱷᱟᱥᱟ, ᱚᱱᱱᱟᱱᱱᱚ ᱥᱴᱮᱴ ᱨᱮ ᱥᱮᱠᱮᱱᱰ ᱞᱮᱝᱜᱩᱭᱮᱡᱽ ᱦᱤᱥᱟᱹᱵ ᱛᱮ ᱥᱟᱱᱛᱟᱲᱤ ᱨᱟᱡᱽ ᱵᱷᱟᱥᱟ ᱮᱢᱟ ᱞᱮᱯᱮ, ᱥᱟᱶᱛᱮ ᱡᱟᱦᱟᱸ ᱜᱮ ᱢᱮᱱᱟᱜ ᱟᱠᱟᱫ ᱠᱚ ᱟᱹᱫᱤᱵᱟᱹᱥᱤ ᱯᱨᱟᱠᱨᱤᱛᱤᱠ ᱯᱩᱡᱚᱠ ᱠᱚ, ᱥᱟᱨᱱᱟ ᱫᱷᱚᱨᱚᱢ ᱟᱞᱮ ᱨᱮᱠᱚᱜᱱᱟᱭᱤᱡᱽ ᱞᱮᱯᱮ᱾ ᱯᱨᱟᱭ ᱱᱚᱣᱟ ᱠᱚᱦᱚᱸ ᱯᱟᱪᱷᱮ ᱦᱩᱭᱩᱜ ᱠᱟᱱ ᱜᱮ᱾ ᱱᱚᱣᱟ ᱫᱚ ᱜᱚᱢᱠᱮ ᱛᱤᱠᱤᱱᱟᱜ ᱫᱤᱥ ᱦᱩᱫᱤᱥ ᱟᱨ ᱜᱚᱢᱠᱮ ᱛᱤᱠᱤᱱᱟᱜ ᱟᱹᱭᱩᱨ ᱛᱮ ᱛᱮᱦᱮᱧ ᱟᱵᱚ ᱦᱟᱡᱟᱨ ᱦᱟᱡᱟᱨ ᱟᱯᱞᱤᱠᱮᱥᱚᱱ ᱵᱚ ᱮᱢ ᱟᱠᱟᱫᱟ᱾ ᱟᱨ ᱱᱚᱜᱼᱚᱭ 1 ᱯᱷᱮᱵᱽᱨᱩᱣᱟᱨᱤ 2026 ᱡᱟᱦᱟᱸ ᱛᱟᱵᱚᱱ ᱦᱟᱸᱜ ᱟᱵᱚ ᱵᱤᱥᱥᱚ ᱟᱹᱫᱤᱵᱟᱹᱥᱤ ᱵᱷᱟᱥᱟ ᱫᱤᱵᱚᱥ ᱡᱟᱦᱟᱸ ᱦᱩᱭᱩᱜ ᱠᱟᱱᱟ, ᱚᱱᱟ ᱥᱟᱶᱛᱮ ᱢᱟᱨᱪ 21, 2026 ᱡᱟᱦᱟᱸ ᱟᱵᱚ ᱫᱷᱚᱨᱚᱢ ᱟᱨ ᱢᱟᱨᱟᱝ ᱵᱩᱨᱩ ᱣᱟᱯᱚᱥ ᱞᱟᱹᱜᱤᱫ ᱛᱮᱵᱚ ᱠᱚᱨᱟᱣᱮᱫᱼᱟ ᱱᱟᱦᱟᱜ, ᱱᱚᱣᱟ ᱠᱚᱫᱚ ᱟᱹᱰᱤ ᱜᱟᱱ ᱜᱮ ᱮᱯᱷᱮᱠᱴ ᱯᱨᱟᱭ ᱧᱩᱨᱩᱜ ᱠᱟᱱ ᱜᱮᱭᱟ᱾ ᱡᱟᱦᱟᱸ ᱵᱤ ᱦᱳ, ᱟᱫᱚ ᱱᱚᱣᱟ ᱠᱷᱟᱹᱛᱤᱨ ᱤᱧ ᱢᱮᱱᱟ, ᱜᱚᱢᱠᱮ ᱛᱤᱠᱤᱱᱟᱜ ᱟᱹᱭᱩᱨ ᱛᱮ ᱟᱹᱰᱤ ᱜᱟᱱ ᱜᱮ ᱵᱚ ᱞᱟᱦᱟ ᱟᱠᱟᱱᱟ ᱟᱵᱚ ᱦᱚᱸ᱾ ᱟᱫᱚ ᱟᱵᱚ ᱥᱟᱛ ᱨᱟᱡᱽ ᱨᱮᱱ ᱜᱚᱢᱠᱮ ᱛᱤᱠᱤᱱᱟᱜ ᱟᱹᱭᱩᱨ ᱛᱮ ᱡᱩᱫᱤ ᱟᱵᱚ ᱦᱚᱸ ᱥᱤᱞᱮᱠᱴᱮᱰ ᱢᱮᱢᱵᱚᱨ ᱠᱚ ᱪᱟᱞᱟᱣ ᱠᱟᱛᱮ ᱢᱚᱦᱟᱢᱚᱦᱤᱢ ᱨᱟᱥᱴᱨᱚᱯᱚᱛᱤ ᱵᱷᱚᱵᱚᱱ ᱨᱮ ᱥᱮᱴᱮᱨ ᱠᱟᱛᱮ ᱡᱩᱫᱤ ᱥᱟᱢᱟᱝ ᱫᱟᱯᱨᱟᱢ ᱟᱯᱚᱭᱮᱱᱴᱢᱮᱱᱴ ᱧᱟᱢ ᱠᱟᱛᱮ ᱟᱵᱚ ᱦᱚᱸ ᱡᱩᱫᱤ ᱵᱚ ᱫᱮᱠᱷᱟ ᱫᱟᱲᱮᱭᱟᱭᱟ, ᱯᱟᱞᱮᱱ ᱞᱚᱜᱚᱱ ᱫᱷᱟᱨᱟ ᱛᱮ ᱞᱚᱜᱚᱱ ᱱᱚᱣᱟ ᱠᱚ ᱦᱩᱭ ᱫᱟᱲᱮᱭᱟᱜᱼᱟ ᱢᱮᱱᱛᱮ ᱤᱧᱟᱹᱜ ᱩᱭᱦᱟᱹᱨ᱾ ᱱᱚᱣᱟ ᱤᱧᱟᱹᱜ ᱢᱤᱫᱴᱟᱝ ᱢᱚᱱᱮᱨᱮ ᱯᱨᱚᱥᱛᱟᱵ ᱤᱧ ᱢᱮᱱᱮᱫᱼᱟ᱾ ᱟᱫᱚ ᱱᱚᱝᱠᱟ ᱡᱩᱫᱤ ᱵᱚ ᱠᱚᱨᱟᱣ ᱫᱟᱲᱮᱭᱟᱜ ᱠᱷᱟᱱ ᱟᱹᱰᱤ ᱱᱟᱯᱟᱭ ᱦᱩᱭᱩᱜᱼᱟ᱾ ᱱᱚᱣᱟ ᱢᱤᱫᱴᱟᱝ ᱛᱤᱧ᱾ ᱟᱨ ᱥᱮᱠᱮᱱᱰ ᱨᱮᱫᱚᱧ ᱢᱮᱱᱟ, ᱛᱮᱦᱮᱧ ᱜᱮ ᱢᱤᱫᱴᱟᱝ ᱤᱭᱩᱴᱩᱵᱽ ᱨᱮ ᱱᱤᱛ ᱜᱤᱧ ᱧᱮᱞᱮᱫ ᱛᱟᱦᱮᱸᱫ, ᱳᱰᱤᱥᱟ ᱥᱴᱮᱴ ᱨᱮᱭᱟᱜ ᱠᱮᱣᱡᱷᱚᱨ ᱡᱮᱞᱟ ᱨᱮᱭᱟᱜ ᱦᱟᱴᱳᱰᱤ ᱵᱞᱚᱠ ᱯᱩᱨᱱᱟᱵᱚᱱᱤ ᱟᱹᱛᱩ ᱨᱮ ᱢᱤᱫᱴᱟᱝ ᱱᱚᱝᱠᱟᱱ ᱜᱷᱚᱴᱚᱱᱟ ᱜᱷᱚᱴᱟᱣ ᱟᱠᱟᱱᱟ, ᱚᱱᱟ ᱦᱚᱸ ᱯᱟᱞᱮ ᱛᱚ ᱜᱚᱴᱟ ᱜᱮ ᱯᱟᱥᱱᱟᱣ ᱟᱠᱟᱱᱟ, ᱡᱮ ᱡᱟᱦᱮᱨ ᱨᱮ, ᱯᱩᱨᱱᱟᱯᱟᱱᱤ ᱡᱟᱦᱮᱨ ᱨᱮ ᱢᱟᱨᱟᱝ ᱵᱩᱨᱩ ᱡᱟᱦᱮᱨ ᱟᱭᱳ ᱠᱚ ᱪᱟᱯᱟᱫ ᱜᱤᱰᱤ ᱠᱟᱛᱮ ᱚᱸᱰᱮ ᱦᱚᱱᱩᱢᱟᱱ ᱯᱷᱳᱴᱳ ᱟᱨ ᱦᱚᱱᱩᱢᱟᱱ ᱥᱤᱸᱫᱩᱨ ᱵᱚᱸᱜᱟ ᱠᱟᱛᱮ ᱦᱚᱱᱩᱢᱟᱱ ᱪᱤᱨ ᱠᱚ ᱩᱰᱟᱹᱣ ᱟᱠᱟᱫᱼᱟ᱾ ᱟᱫᱚ ᱱᱚᱜᱼᱚ ᱱᱚᱝᱠᱟᱱ ᱡᱤᱱᱤᱥ ᱦᱚᱞᱟ ᱜᱮ ᱦᱩᱭ ᱟᱠᱟᱱᱟ᱾ ᱱᱚᱣᱟ ᱫᱚ ᱟᱵᱚ ᱡᱩᱵᱟ ᱡᱟᱦᱟᱸ ᱱᱟᱜ ᱱᱮᱛᱟ ᱢᱮᱱᱟᱜ ᱟᱠᱟᱫ ᱠᱤᱱᱟ ᱠᱟᱞᱭᱟᱱ ᱵᱟᱥᱠᱮ ᱛᱤᱠᱤᱱ, ᱩᱱᱠᱩᱣᱟᱜ ᱟᱹᱛᱩ ᱢᱮᱱᱛᱮ ᱤᱧ ᱢᱟ ᱱᱟᱜ ᱤᱧ ᱵᱟᱰᱟᱭ ᱠᱟᱱᱟ᱾ ᱡᱩᱫᱤ ᱟᱹᱠᱤᱱ ᱦᱚᱸᱠᱤᱱ ᱛᱟᱦᱮᱱᱟ, ᱱᱚᱣᱟ ᱠᱤᱱ ᱥᱚᱫᱚᱨᱟ, ᱮᱱᱠᱷᱟᱱ ᱟᱹᱰᱤ ᱵᱷᱟᱹᱜᱤᱜᱼᱟ᱾ ᱟᱫᱚ ᱤᱧᱟᱹᱜ ᱩᱭᱦᱟᱹᱨ ᱛᱮ ᱜᱚᱢᱠᱮ ᱛᱤᱠᱤᱱ ᱡᱟᱦᱟᱸ ᱠᱤᱱ ᱢᱮᱱ ᱟᱠᱟᱫ ᱵᱚᱱᱟ ᱟᱨ ᱠᱤᱱ ᱪᱮᱫ ᱟᱠᱟᱫ ᱵᱚᱱᱟ, ᱡᱮ ᱡᱩᱢᱤᱫ ᱵᱟᱝᱠᱷᱟᱱ ᱫᱚ ᱟᱵᱚ ᱫᱚ ᱱᱚᱜᱼᱚ ᱱᱚᱝᱠᱟ ᱜᱮᱠᱚ ᱦᱟᱨᱠᱮᱛ ᱵᱚᱱᱟ᱾ ᱛᱮᱦᱮᱧ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱦᱳᱠ, ᱵᱟᱝ ᱟᱹᱫᱤᱵᱟᱹᱥᱤ ᱥᱚᱢᱟᱡᱽ ᱦᱳᱠ, ᱟᱵᱚ ᱡᱮᱦᱮᱛᱩ ᱡᱩᱢᱤᱫ ᱵᱟᱹᱱᱩᱜ ᱟᱱᱟᱝ, ᱛᱮᱦᱮᱧ ᱫᱚ ᱡᱟᱦᱮᱨ ᱠᱚ ᱱᱚᱝᱠᱟᱭᱮᱫᱼᱟ, ᱢᱤᱫᱴᱟᱝ ᱡᱟᱦᱮᱨ, ᱵᱟᱨᱭᱟ ᱡᱟᱦᱮᱨ, ᱥᱚᱢᱚᱭ ᱥᱮᱴᱮᱨᱚᱜᱼᱟ, ᱡᱟᱦᱟᱸ ᱛᱤᱱᱟᱹᱜ ᱜᱮ ᱥᱟᱱᱛᱟᱲ ᱟᱹᱫᱤᱵᱟᱹᱥᱤ ᱠᱚᱣᱟᱜ ᱵᱟᱝ ᱯᱨᱚᱠᱨᱤᱛᱤᱠ ᱯᱩᱡᱟᱹ ᱠᱚᱣᱟᱜ ᱡᱟᱦᱮᱨ ᱢᱮᱱᱟᱜ, ᱱᱚᱝᱠᱟ ᱜᱮ ᱡᱚᱛᱚ ᱵᱤᱥᱟᱥ ᱠᱟᱛᱮ ᱟᱠᱚᱨᱮᱱ ᱵᱚᱸᱜᱟ ᱵᱩᱨᱩ ᱠᱚ ᱛᱷᱟᱯᱚᱱᱟ ᱵᱟᱝ᱾ ᱱᱚᱣᱟ ᱦᱩᱭ ᱫᱟᱲᱮᱭᱟᱜᱼᱟ, ᱡᱮᱦᱮᱛᱩ ᱟᱵᱚᱣᱟᱜ ᱫᱚ ᱡᱩᱢᱤᱫ ᱜᱮ ᱵᱟᱹᱱᱩᱜ ᱟᱱᱟ᱾ ᱩᱫᱟᱦᱚᱨᱚᱱ ᱥᱚᱨᱩᱯ, ᱱᱚᱜᱼᱚᱭ ᱦᱚᱞᱟ ᱢᱟᱦᱫᱮᱨ ᱜᱮ ᱟᱵᱚ ᱟᱥᱟᱢ ᱨᱮᱦᱚᱸ ᱟᱵᱚᱨᱮᱱ ᱦᱚᱲ ᱠᱚ ᱟᱛᱟᱨ ᱦᱚᱪᱚᱭᱮᱱᱟ, ᱚᱠᱚᱭ ᱜᱟᱶᱛᱟ ᱦᱚᱸ ᱵᱟᱠᱚ ᱵᱮᱨᱮᱫ ᱞᱮᱱᱟ, ᱠᱮᱵᱚᱞ ᱟᱹᱫᱤᱵᱟᱹᱥᱤ ᱥᱮᱸᱜᱮᱞ ᱚᱵᱷᱤᱡᱟᱱ ᱜᱮ᱾ ᱱᱚᱜᱼᱚ ᱱᱚᱝᱠᱟᱱ ᱠᱟᱛᱷᱟ ᱱᱤᱛᱚᱜ ᱪᱟᱹᱞᱩ ᱟᱠᱟᱱᱟ᱾ ᱟᱫᱚ ᱚᱱᱠᱟᱜᱮ ᱱᱚᱣᱟ ᱠᱚᱨᱮ ᱦᱚᱸ ᱱᱤᱛᱚᱜ ᱫᱚ ᱱᱚᱜᱼᱚ ᱱᱚᱝᱠᱟ ᱵᱟᱹᱭ ᱵᱟᱹᱭ ᱛᱮ ᱪᱟᱹᱞᱩᱜ ᱠᱟᱱᱟ᱾ ᱟᱫᱚ ᱚᱱᱟ ᱟᱹᱛᱩ ᱠᱚᱨᱮᱱ ᱫᱩᱲᱩᱵ ᱠᱟᱛᱮ ᱠᱚ ᱢᱮᱱᱮᱜᱼᱟ, ᱛᱮᱦᱮᱧ ᱟᱵᱚ ᱡᱩᱫᱤ ᱢᱟᱹᱡᱷᱤ ᱢᱟᱯᱟᱡᱷᱤ ᱯᱟᱨᱟᱱᱤᱠ ᱵᱟᱵᱚ ᱢᱤᱫᱚᱜᱼᱟ ᱜᱚᱴᱟ ᱫᱤᱥᱚᱢ ᱨᱤᱱ, ᱮᱱᱠᱷᱟᱱ ᱫᱚ ᱱᱚᱜᱼᱚ ᱱᱚᱝᱠᱟ ᱜᱮᱠᱚ ᱱᱟᱦᱟᱪᱟᱨ ᱵᱚᱱᱟ᱾ ᱟᱫᱚ ᱱᱚᱣᱟ ᱩᱭᱦᱟᱹᱨ ᱤᱧᱟᱹᱜ ᱢᱮᱱ ᱱᱚᱣᱟ ᱜᱮ, ᱛᱮᱦᱮᱧ ᱟᱵᱚ ᱡᱟᱦᱟᱸ ᱛᱤᱱᱟᱹᱜ ᱵᱚ ᱪᱷᱩᱴᱟᱹᱜ ᱠᱟᱱᱟ ᱠᱩᱨᱩᱢᱩᱴᱩ ᱡᱮ ᱫᱮᱞᱟ ᱵᱚᱱ ᱟᱹᱫᱤᱵᱟᱹᱥᱤ ᱯᱨᱚᱠᱨᱤᱛᱤᱠ ᱯᱩᱡᱟᱹ ᱠᱚ ᱡᱩᱢᱤᱫᱚᱜᱼᱟ ᱵᱚ, ᱡᱩᱢᱤᱫ ᱠᱟᱛᱮ ᱟᱵᱚᱣᱟᱜ ᱡᱟᱦᱟᱸ ᱡᱟᱦᱟᱸ ᱡᱤᱱᱤᱥ ᱧᱟᱢ ᱨᱮᱭᱟᱜ ᱠᱟᱛᱷᱟ, ᱚᱱᱟ ᱟᱵᱚ ᱢᱟᱱᱚᱛ ᱦᱤᱥᱟᱹᱵ ᱛᱮᱵᱚ ᱧᱟᱢ ᱞᱮᱠᱷᱟᱱ ᱥᱚᱨᱠᱟᱨ ᱴᱷᱮᱱ ᱠᱷᱚᱱᱟᱜ ᱚᱠᱚᱭ ᱦᱚᱸ ᱵᱟᱠᱚ ᱡᱟᱹᱨᱤ ᱫᱟᱲᱮᱭᱟᱜᱼᱟ᱾ ᱟᱫᱚ ᱜᱚᱢᱠᱮ, ᱱᱚᱣᱟ ᱢᱤᱫᱴᱟᱝ ᱨᱤᱯᱳᱨᱴ ᱤᱧ ᱧᱮᱞ ᱞᱮᱫ ᱛᱮ ᱦᱳᱣᱟᱴᱥᱚᱯ ᱨᱮ, ᱚᱱᱟ ᱜᱮ ᱛᱟᱵᱚᱧ ᱞᱟᱹᱭ ᱧᱚᱜ ᱠᱮᱜᱼᱟ᱾ ᱢᱟ ᱛᱚᱵᱮ ᱱᱤᱱᱟᱹᱜ ᱢᱮᱱ ᱠᱟᱛᱮ ᱜᱚᱢᱠᱮ ᱛᱤᱠᱤᱱ ᱥᱟᱶᱛᱮ ᱡᱟᱦᱟᱸᱭ ᱵᱚ ᱡᱚᱲᱟᱣ ᱟᱠᱟᱱ ᱡᱚᱛᱚ ᱜᱮ ᱤᱧ ᱯᱟᱦᱴᱟ ᱥᱮᱫ ᱠᱷᱚᱱᱟᱜ ᱫᱚᱦᱲᱟ ᱛᱮ ᱥᱤᱸᱜᱮᱞ ᱥᱤᱸᱜᱮᱞ ᱡᱚᱦᱟᱨ ᱪᱟᱞ ᱠᱟᱛᱮ ᱱᱚᱰᱮ ᱜᱮ ᱠᱟᱛᱷᱟᱧ ᱰᱩᱜᱤ ᱠᱮᱜᱼᱟ᱾ ᱢᱟ ᱥᱟᱱᱟᱢ ᱠᱚᱜᱮ ᱡᱚᱦᱟᱨ᱾